ᱠᱚᱢᱮᱱᱴ ᱨᱮ ᱪᱮᱫ ᱞᱮᱠᱟ ᱨᱚᱦᱮᱫ ᱦᱤᱡᱩᱜ ᱟᱹᱱᱤᱡ᱾ ᱢᱮᱱ ᱞᱮᱠᱷᱟᱱ ᱫᱚ ᱥᱟᱛᱮ ᱫᱟᱜ ᱫᱚ ᱵᱟᱝᱟ, ᱚᱱᱠᱟ ᱫᱚ ᱵᱟᱝᱟ᱾ ᱢᱮᱱ ᱞᱮᱠᱷᱟᱱ ᱫᱚ ᱢᱤᱫᱴᱟᱝ, ᱪᱚᱞᱚ ᱛᱚᱵᱮ ᱟᱠᱷᱲᱟ ᱫᱚᱞᱟᱝ ᱨᱟᱹᱯᱩᱫ ᱞᱮᱜᱮ᱾ ᱨᱟᱹᱯᱩᱫ ᱞᱮᱜᱮ ᱞᱟᱝ᱾ ᱤᱱᱟᱹᱜ ᱜᱮ ᱛᱮᱦᱮᱧ ᱫᱚ᱾ ᱫᱟᱜ ᱠᱚ ᱦᱤᱡᱩᱜ ᱠᱟᱱᱟ, ᱵᱟᱵᱚᱱ ᱫᱟᱹᱲ ᱥᱮᱴᱮᱨ ᱫᱟᱲᱮᱭᱟᱜᱼᱟ ᱱᱟᱜ ᱵᱟᱝᱠᱷᱟᱱ᱾ ᱚᱠᱟᱨᱮᱢ ᱪᱤᱠᱟᱹᱭ ᱠᱟᱱᱟ? ᱚᱦᱚ, ᱱᱚᱝᱠᱟᱢ ᱵᱟᱜᱚᱭᱮ ᱠᱟᱱᱟ? ᱛᱤᱭᱟᱹᱜ ᱛᱟᱢᱟ ᱮᱱᱠᱷᱟᱱ ᱫᱚ, ᱦᱮᱸ? ᱱᱩᱭ, ᱱᱩᱭ᱾ ᱱᱚᱜᱼᱚ ᱱᱚᱝᱠᱟ ᱠᱟᱛᱮᱫ ᱠᱚ ᱤᱫᱤᱭᱮ ᱠᱟᱱᱟ ᱠᱚ᱾ ᱱᱩᱭ ᱪᱮᱫ ᱛᱟᱭ ᱧᱩᱛᱩᱢ? ᱦᱤᱥᱤ ᱥᱮ ᱰᱩᱢᱱᱤ? ᱰᱩᱢᱱᱤ, ᱰᱩᱢᱱᱤ᱾ ᱰᱩᱢᱱᱤ᱾ ᱱᱩᱭ ᱫᱚ ᱜᱩᱨᱵᱷᱤᱱ ᱟᱠᱟᱱᱟᱭ? ᱦᱳᱭ᱾ ᱦᱳᱭ, ᱟᱫᱚ ᱱᱩᱭ ᱫᱚ ᱫᱷᱩᱯᱩᱲ ᱜᱮ ᱧᱮᱞᱚᱜ ᱠᱟᱱ ᱫᱚ᱾ ᱟᱫᱚ ᱚᱥᱩᱠ ᱜᱮ ᱵᱩᱡᱷᱟᱹᱣᱮᱫ ᱠᱷᱟᱱᱮ ᱯᱟᱞᱮᱱ᱾ ᱩᱴᱷᱚ, ᱡᱟ, ᱡᱟ᱾ ᱚᱱᱠᱟ ᱜᱮ ᱛᱚᱞ ᱟᱠᱟᱫᱟ᱾ ᱨᱟᱲᱟᱜ ᱠᱟᱱᱟ᱾ ᱦᱳᱭ, ᱢᱟ ᱛᱚᱵᱮ, ᱦᱳᱭ᱾ ᱟᱨᱦᱚᱸ ᱜᱟᱯᱟ ᱱᱟᱦᱟᱜ ᱵᱚᱱ ᱧᱟᱯᱟᱢᱟ, ᱦᱳᱭ᱾ ᱧᱟᱯᱟᱢᱟᱵᱚᱱ, ᱦᱤᱡᱩᱜ ᱟᱹᱧ ᱱᱟᱦᱟᱜ᱾ ᱟᱨ ᱜᱟᱛᱮ ᱠᱚ, ᱧᱮᱞ ᱫᱟᱲᱮᱭᱟᱠᱚ ᱠᱟᱱᱟ ᱯᱮ, ᱱᱩᱠᱩ ᱢᱮᱨᱚᱢ, ᱩᱱᱠᱩ ᱦᱟᱲᱟᱢ ᱛᱟᱠᱚ ᱨᱮᱱ ᱠᱟᱱᱟ ᱠᱚ, ᱯᱩᱨᱟᱹ ᱛᱟᱦᱟᱲ ᱵᱤᱦᱟᱹᱲ ᱠᱚ ᱜᱤᱛᱤᱡ, ᱵᱟᱝᱟ, ᱜᱤᱛᱤᱡ ᱫᱚ ᱵᱟᱝ, ᱮᱱᱟᱝ ᱠᱚ ᱵᱩᱨᱩᱢ ᱞᱮᱱ ᱛᱟᱦᱮᱸᱫ, ᱱᱤᱛᱚᱜ ᱫᱚᱠᱚ ᱛᱤᱸᱜᱩ ᱟᱠᱟᱱᱟ ᱠᱚ᱾ ᱟᱫᱚ ᱟᱹᱛᱤᱧ ᱫᱚ ᱟᱹᱜᱩ ᱠᱮᱫ ᱠᱚᱣᱟ ᱵᱟᱹᱛᱤᱧ ᱠᱷᱚᱡᱟᱜ? ᱚ, ᱱᱚᱰᱮ ᱠᱟᱹᱴᱤᱡ ᱵᱚᱱ ᱵᱚᱞᱚ ᱧᱚᱜᱚᱜᱼᱟ, ᱦᱟᱯᱮ ᱥᱮ᱾ ᱱᱚᱰᱮ ᱯᱟᱨᱟ ᱚᱠᱟᱨᱮ ᱱᱟᱣᱟ ᱚᱲᱟᱜ ᱠᱚ ᱵᱮᱱᱟᱣ ᱟᱠᱟᱫ, ᱠᱟᱹᱴᱤᱡ ᱵᱟᱵᱚᱱ ᱧᱮᱞ ᱟᱠᱟᱫ, ᱧᱮᱞ ᱟᱵᱚᱱ᱾ ᱮ ᱵᱟᱭᱥᱚ, ᱫᱟᱜ ᱠᱮᱫ ᱫᱚᱭ, ᱜᱟᱯᱟᱧ ᱦᱤᱡᱩᱜᱼᱟ᱾ ᱦᱮᱸ? ᱱᱚᱜᱼᱚᱭ ᱫᱚ? ᱪᱮᱫ ᱠᱟᱱᱟ ᱟᱫᱚ ᱱᱚᱣᱟ ᱫᱚ? ᱦᱳᱭ᱾ ᱵᱟᱝ, ᱚᱱᱟ ᱢᱳᱵᱟᱭᱤᱞ ᱱᱟᱦᱟᱜ ᱞᱚᱦᱚᱫᱚᱜᱼᱟ᱾ ᱢᱳᱵᱟᱭᱤᱞ ᱫᱟᱜ ᱞᱮᱠᱟᱭ ᱫᱟᱜ ᱠᱮᱫ ᱫᱚ᱾ ᱦᱟᱯᱮ, ᱱᱤᱛᱚᱜ ᱫᱚᱵᱚᱱ ᱫᱟᱹᱲ ᱞᱮᱜᱮ, ᱟᱹᱰᱤ ᱡᱳᱨ ᱛᱮ᱾ ᱵᱚᱱᱫ ᱞᱮᱜᱮ᱾ ᱱᱚᱜᱼᱚ ᱱᱚᱝᱠᱟᱭ ᱫᱟᱜᱮᱜᱼᱟ ᱱᱟᱦᱟᱜ, ᱦᱚᱲ ᱦᱚᱲᱢᱚ ᱚᱫᱟᱜ ᱞᱮᱠᱟ, ᱠᱟᱹᱢᱤ ᱜᱟᱱᱚᱜ ᱞᱮᱠᱟ ᱠᱚᱫᱚ ᱵᱟᱝᱟ᱾ ᱟᱨ ᱱᱚᱛᱮ ᱨᱮ ᱰᱟᱹᱝᱨᱤ, ᱱᱩᱠᱤᱱ ᱱᱟᱣᱟ ᱥᱟᱦᱟᱨ ᱨᱮᱦᱚᱸ ᱰᱟᱹᱝᱨᱤ, ᱟᱨ ᱱᱩᱭ ᱫᱚ ᱨᱩᱣᱟᱹᱜ ᱥᱮ? ᱯᱟᱹᱴᱤ ᱞᱟᱜᱟᱱ ᱯᱮ᱾ ᱧᱮᱞ ᱫᱟᱲᱮᱭᱟᱭ ᱠᱟᱱᱟ ᱯᱮ, ᱱᱩᱭ ᱰᱟᱹᱝᱨᱤ ᱫᱚ ᱱᱟᱦᱟᱜ ᱨᱩᱣᱟᱹᱜ ᱠᱟᱱᱟ ᱵᱚᱭᱦᱟ, ᱱᱩᱭ ᱜᱮ ᱱᱟᱦᱟᱜ ᱵᱟᱭ ᱛᱤᱸᱜᱩ ᱫᱟᱲᱮᱭᱟᱜ ᱠᱟᱱᱟ, ᱟᱫᱚ ᱱᱩᱭ ᱜᱮ ᱱᱟᱦᱟᱜ ᱠᱚ ᱪᱮᱛᱟᱱ ᱥᱮᱱ ᱠᱚ ᱨᱟᱠᱟᱵ ᱮ ᱞᱟᱹᱜᱤᱫ᱾ ᱟᱨ ᱠᱚᱢᱮᱱᱴ ᱨᱮ ᱪᱮᱫ ᱞᱮᱠᱟ ᱨᱚᱦᱮᱫ ᱦᱤᱡᱩᱜᱼᱟ ᱱᱤ᱾ ᱦᱮᱸ? ᱟᱨ ᱟᱹᱰᱤ ᱪᱚᱨᱚᱠᱮ ᱦᱚᱭᱮᱜᱼᱟ᱾ ᱤᱧ ᱢᱟ ᱱᱚᱰᱮ ᱠᱷᱚᱱ ᱜᱮ ᱵᱟᱝ ᱥᱟᱦᱟᱜ ᱥᱟᱱᱟᱧ ᱠᱟᱱᱟ, ᱨᱮᱭᱟᱲ ᱜᱮ ᱵᱩᱡᱷᱟᱹᱜ ᱠᱟᱱᱟ᱾ ᱧᱮᱞ ᱯᱮ, ᱢᱟ ᱧᱮᱞ ᱯᱮ, ᱦᱚᱭ ᱠᱚᱯᱮ ᱧᱮᱞ ᱧᱟᱢᱮᱜᱼᱟ ᱪᱮ ᱵᱟᱝᱟ? ᱦᱚᱭ ᱠᱚᱧ ᱧᱮᱞ ᱦᱚᱪᱚᱭᱮᱫ ᱯᱮᱭᱟ᱾ ᱞᱩᱠᱩᱭ ᱜᱷᱟᱥ ᱠᱟᱱᱟ ᱦᱳᱭ, ᱴᱷᱤᱠᱟᱹ ᱠᱟᱜ ᱯᱮ, ᱞᱩᱠᱩᱭ ᱜᱷᱟᱥ᱾ ᱟᱞᱮ ᱥᱮᱱ ᱫᱚ ᱞᱩᱠᱩᱭ ᱜᱷᱟᱥ ᱢᱮᱱᱟᱜᱼᱟ ᱟᱹᱱᱤᱡ, ᱯᱟᱴᱣᱟ ᱜᱷᱟᱥ ᱢᱮᱱᱟᱜᱼᱟ ᱟᱹᱱᱤᱡ, ᱟᱨᱚ ᱫᱷᱩᱵᱤ ᱜᱷᱟᱥ ᱢᱮᱱᱟᱜᱼᱟ ᱟᱹᱱᱤᱡ, ᱟᱨᱦᱚᱸ ᱪᱮᱫ ᱜᱷᱟᱥ ᱪᱚᱝ ᱢᱮᱱᱟᱜᱼᱟ ᱟᱹᱱᱤᱡ᱾ ᱧᱮᱞ ᱯᱮ᱾ ᱭᱟ, ᱚᱠᱚᱭ ᱠᱚᱠᱚ ᱨᱳᱥᱴ ᱮᱢᱟᱱᱤᱧᱟ, ᱜᱷᱟᱥ ᱤᱧ ᱩᱫᱩᱜ ᱟᱯᱮ ᱠᱟᱱᱟ, ᱵᱟᱠᱷᱟᱱ ᱦᱟᱸᱜ ᱠᱚ ᱢᱮᱱᱟ, "ᱱᱩᱭ ᱫᱚ ᱚᱠᱟ ᱜᱷᱟᱥ ᱮ ᱩᱫᱩᱜ ᱟᱞᱮ ᱠᱟᱱᱟ?" ᱦᱳᱭ ᱵᱷᱟᱹᱭ, ᱜᱷᱟᱥ ᱦᱚᱸ ᱧᱮᱞ ᱠᱟᱜ ᱫᱚᱨᱠᱟᱨ ᱜᱮᱥᱮ᱾ ᱠᱷᱟᱹᱞᱤ ᱟᱢ ᱫᱚ ᱫᱤᱥᱚᱢ ᱫᱩᱱᱤᱭᱟᱹ ᱜᱮ ᱧᱮᱞ ᱫᱚᱨᱠᱟᱨ, ᱠᱷᱟᱹᱞᱤ ᱡᱷᱟᱨᱱᱟ ᱰᱟᱹᱰᱤ ᱠᱩᱧ ᱫᱟᱜ ᱜᱮ ᱧᱮᱞ ᱫᱚᱨᱠᱟᱨ, ᱜᱟᱹᱰᱭᱟᱹ ᱯᱩᱠᱷᱨᱤ ᱵᱟᱸᱫᱷ ᱜᱮ ᱧᱮᱞ ᱫᱚᱨᱠᱟᱨ, ᱱᱚᱣᱟ ᱠᱚᱦᱚᱸ ᱧᱮᱞ ᱫᱚᱨᱠᱟᱨ ᱥᱮ᱾ ᱟᱨ ᱱᱚᱜᱼᱚᱭ ᱱᱤᱡ ᱱᱚᱣᱟ ᱫᱚ ᱵᱟᱹᱧ ᱛᱩᱫᱟ, ᱫᱟᱞ ᱮᱢᱟᱱᱤᱧᱟ ᱠᱤ, ᱱᱚᱣᱟ ᱫᱚ ᱟᱲᱟᱜ ᱠᱟᱱᱟ᱾ ᱱᱚᱜᱼᱚᱭ ᱧᱮᱞ ᱯᱮ, ᱦᱟᱹᱨᱩᱵ ᱠᱟᱛᱮ ᱤᱧ ᱫᱮᱠᱷᱟᱣ ᱟᱯᱮ ᱠᱟᱱᱟ᱾ ᱱᱚᱜᱼᱚᱭ ᱱᱤᱡ ᱧᱮᱞ ᱠᱮᱜᱼᱟ ᱯᱮ, ᱱᱚᱣᱟ ᱫᱚ ᱠᱷᱚᱲᱚᱝ ᱟᱲᱟᱜ ᱠᱟᱱᱟ, ᱠᱟᱹᱲᱫᱤ ᱟᱲᱟᱜ, ᱠᱟᱹᱲᱫᱤ ᱟᱲᱟᱜ᱾ ᱢᱟ ᱫᱮᱠᱷᱤ ᱥᱮᱸᱜᱮᱞ ᱧᱮᱞ ᱯᱮ ᱚᱠᱟ ᱞᱮᱠᱟ ᱡᱩᱞᱩᱜ ᱠᱟᱱᱟ᱾ ᱟᱯᱮ ᱥᱮ ᱟᱵᱚ ᱫᱚ ᱮᱠᱷᱮᱱ ᱛᱤ ᱛᱮᱦᱚᱸ ᱵᱚᱱ ᱚᱴᱟᱜ ᱫᱟᱲᱮᱭᱟᱜ ᱜᱮᱭᱟ᱾ ᱳ ᱜᱟᱰ ᱜᱟᱰ, ᱜᱟᱵᱟᱰ ᱜᱟᱵᱟᱰ ᱦᱮᱰᱮᱡᱚᱜ ᱠᱟᱱᱟ, ᱜᱟᱵᱟᱰ ᱜᱟᱵᱟᱰ ᱦᱮᱰᱮᱡᱚᱜ ᱠᱟᱱᱟ᱾ ᱳ᱾ ᱴᱚᱯᱟᱜ ᱞᱟᱹᱜᱤᱫ ᱱᱚᱰᱮ ᱥᱟᱦᱟᱱ, ᱥᱩᱱᱩᱢ, ᱥᱟᱦᱟᱱ, ᱥᱩᱱᱩᱢ, ᱵᱩᱞᱩᱝ᱾